ᱧᱮᱞ ᱦᱚᱪᱚᱧ ᱢᱮ᱾ ᱪᱟᱢ ᱞᱟᱸᱜᱟᱭᱮᱱᱟ? ᱟᱫᱚ ᱵᱟᱝ, ᱦᱟᱱᱛᱮ ᱵᱚᱱ ᱪᱟᱞᱟᱣᱮᱱᱟ, ᱦᱮᱡ ᱮᱱᱟ᱾ ᱯᱩᱨᱟᱹ ᱜᱚᱴᱟ ᱞᱮ ᱨᱟᱣᱩᱱᱰ ᱟᱠᱟᱫᱼᱟ᱾ ᱫᱟᱞ ᱢᱮᱭᱟ ᱠᱚ ᱵᱟᱨᱭᱟ ᱜᱟᱱ ᱠᱚᱫᱚ᱾ ᱡᱚᱦᱟᱨ ᱜᱮ ᱥᱟᱱᱟᱢ ᱠᱚ, ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱠᱟᱱᱟ 1 ᱮᱯᱨᱤᱞ, ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱵᱮᱲᱟ ᱨᱮᱱᱟᱜ 7 ᱵᱟᱡᱮ᱾ ᱟᱨ ᱱᱤᱛᱚᱜ ᱯᱩᱨᱟᱹ ᱯᱩᱨᱤ ᱨᱮᱰᱤ ᱩᱛᱟᱹᱨ ᱦᱩᱭ ᱠᱟᱱᱟ᱾ ᱟᱨ ᱱᱤᱛᱚᱜ ᱪᱟᱞᱟᱣ ᱦᱩᱭᱩᱜ ᱞᱟᱹᱜᱤᱫ ᱜᱷᱟᱴᱥᱤᱞᱟᱹ ᱵᱟᱡᱟᱨ ᱥᱮᱱ᱾ ᱟᱨ ᱥᱮᱛᱟᱜ ᱨᱮᱜᱮ ᱪᱟᱞᱟᱣ ᱦᱩᱭᱩᱜ ᱠᱟᱱᱟ᱾ ᱚᱠᱟ ᱛᱮᱵᱚᱱ ᱪᱟᱞᱟᱜ ᱠᱟᱱᱟ ᱵᱤᱴᱤ, ᱞᱟᱹᱭ ᱢᱮᱥᱮ? ᱵᱤᱴᱤᱭᱟᱜ ᱰᱟᱴᱟ ᱛᱟᱭ ᱥᱚᱴᱟ ᱟᱠᱟᱱᱟ᱾ ᱛᱤ ᱫᱚ ᱪᱚᱝ᱾ ᱚᱱᱟᱜᱮ ᱛᱩᱫ ᱦᱚᱪᱚ ᱵᱟᱠᱷᱨᱟ ᱞᱮ ᱪᱟᱞᱟᱜ ᱠᱟᱱᱟ᱾ ᱟᱫᱚ ᱢᱟᱲᱟᱝ ᱢᱟ ᱵᱟᱞᱮ ᱧᱮᱞ ᱟᱠᱟᱫ ᱛᱟᱦᱮᱱ ᱛᱟᱭᱟ, ᱰᱟᱴᱟ ᱥᱚᱴᱟ ᱟᱠᱟᱱ ᱛᱟᱭᱟ ᱢᱮᱱᱛᱮ᱾ ᱟᱫᱚ ᱦᱚᱞᱟ ᱟᱹᱭᱩᱵ ᱵᱮᱲᱟ ᱧᱮᱞᱮᱫ ᱛᱟᱭᱟᱞᱤᱧ ᱡᱮ ᱰᱟᱴᱟ ᱛᱟᱭ ᱥᱚᱴᱟ ᱟᱠᱟᱱᱟ ᱢᱮᱱᱛᱮ, ᱟᱨ ᱚᱱᱟ ᱡᱟᱦᱟᱸ ᱰᱷᱤᱞ ᱞᱮᱱᱟ ᱰᱟᱴᱟ ᱛᱟᱭ, ᱚᱱᱟ ᱫᱚ ᱯᱩᱨᱟᱹ ᱩᱨᱤᱡ ᱨᱩᱣᱟᱹᱲ ᱠᱟᱱᱟ᱾ ᱟᱫᱚ ᱚᱱᱟᱜᱮ ᱱᱤᱡᱮ ᱛᱮᱢᱟ ᱵᱟᱭ ᱜᱟᱱᱚᱜᱼᱟ, ᱚᱱᱟ ᱢᱟ ᱡᱩᱫᱤ ᱰᱷᱤᱞ ᱜᱮ ᱛᱟᱦᱮᱸ ᱠᱚᱜᱼᱟ ᱦᱩᱱᱟᱹᱝ ᱛᱩᱫ ᱜᱟᱱ ᱠᱚᱜᱼᱟ, ᱟᱨ ᱚᱱᱟ ᱰᱟᱴᱟ ᱚᱰᱚᱠ ᱩᱛᱟᱹᱨ ᱟᱠᱟᱱ ᱫᱚ ᱥᱚᱴᱟ ᱰᱟᱴᱟ᱾ ᱛᱚ ᱚᱱᱟ ᱠᱷᱟᱹᱛᱤᱨ ᱜᱮ ᱦᱟᱸᱜ ᱤᱫᱤ ᱦᱩᱭᱩᱜ ᱠᱟᱱᱟ ᱦᱚᱥᱯᱤᱴᱟᱞ ᱥᱮᱱ ᱜᱮ ᱦᱟᱸᱜ, ᱰᱟᱴᱟ ᱛᱩᱫ ᱦᱚᱪᱚ ᱦᱩᱭᱩᱜ ᱛᱟᱭᱟ᱾ ᱟᱨ ᱱᱤᱛᱚᱜ ᱥᱮᱛᱟᱜ ᱥᱮᱛᱟᱜ ᱜᱮ ᱪᱟᱞᱟᱜ ᱦᱩᱭᱩᱜ ᱠᱟᱱᱟ, ᱠᱤᱪᱷᱩ ᱜᱷᱟᱹᱲᱤᱡ ᱠᱷᱟᱱ ᱜᱮ ᱯᱩᱨᱟᱹ ᱫᱚᱢᱮ ᱥᱤᱛᱩᱝ ᱦᱟᱸᱜ᱾ ᱛᱚ ᱚᱱᱟ ᱠᱷᱟᱹᱛᱤᱨ ᱜᱮᱞᱮ ᱢᱚᱱᱮ ᱠᱟᱜᱼᱟ ᱥᱮᱛᱟᱜ ᱨᱮᱵᱚᱱ ᱪᱟᱞᱟᱜᱼᱟ, ᱟᱨ ᱞᱚᱜᱚᱱ ᱫᱷᱟᱨᱟ ᱨᱩᱣᱟᱹᱲ ᱦᱩᱭᱩᱜᱼᱟ᱾ ᱟᱨ ᱱᱤᱛᱚᱜ 7ᱴᱟ ᱜᱮ ᱵᱟᱡᱟᱜ ᱠᱟᱱᱟ, ᱟᱫᱚ ᱥᱮᱴᱮᱨ ᱵᱟᱲᱟᱜ ᱛᱮᱜᱮ ᱦᱟᱸᱜ 1 ᱜᱷᱚᱱᱴᱟ ᱜᱟᱱ ᱢᱟ ᱞᱟᱜᱟᱜᱼᱟ ᱜᱷᱟᱴᱥᱤᱞᱟᱹ ᱥᱮᱴᱮᱨ ᱛᱮ᱾ ᱟᱨ ᱵᱟᱥ ᱛᱮ ᱦᱟᱸᱜ ᱪᱟᱞᱟᱣ ᱦᱩᱭᱩᱜ ᱠᱟᱱᱟ, ᱱᱤᱛᱚᱜ ᱵᱟᱥ ᱥᱴᱮᱱᱰ ᱥᱮᱫ ᱪᱟᱞᱟᱣ ᱦᱩᱭᱩᱜ ᱠᱟᱱᱟ᱾ ᱛᱤᱱᱟᱹᱜ ᱪᱚ ᱦᱟᱸᱜ ᱨᱟᱜᱟᱭ ᱵᱤᱴᱤ ᱯᱟᱞᱮ, ᱚᱱᱠᱟ ᱴᱷᱤᱠᱟᱹᱜ ᱠᱟᱱᱟ᱾ ᱜᱷᱟᱴᱥᱤᱞᱟᱹ ᱠᱚᱞᱮᱡᱽ ᱟᱹᱰᱤ ᱫᱤᱱ ᱯᱚᱨᱮ ᱧᱮᱞ ᱦᱩᱭᱩᱜ ᱠᱟᱱᱟ᱾ ᱪᱚᱞᱚ ᱵᱤᱴᱤ, ᱞᱚᱜᱚᱱ ᱜᱮ ᱵᱟᱛᱚ᱾ ᱦᱮᱸ? ᱛᱟᱲᱟᱢ ᱟᱠᱟᱫ ᱞᱮ, ᱦᱟᱱᱮ ᱦᱟᱱᱛᱮ ᱟᱹᱰᱤ ᱥᱟᱺᱜᱤᱧ ᱞᱮ ᱪᱟᱞᱟᱜ ᱠᱟᱱᱟ ᱦᱟᱸᱜ, ᱦᱟᱱᱟ ᱥᱴᱮᱥᱚᱱ ᱵᱟᱡᱟᱨ ᱥᱮᱱ᱾ ᱟᱫᱚ ᱯᱷᱩᱞ ᱰᱩᱝᱨᱤ ᱨᱮ ᱟᱬᱜᱚ ᱠᱟᱛᱮ ᱦᱟᱱᱛᱮ ᱞᱮ ᱪᱟᱞᱟᱜ ᱠᱟᱱᱟ ᱥᱴᱮᱥᱚᱱ ᱥᱮᱫ᱾ ᱵᱚᱛᱚᱨᱚᱜ ᱠᱟᱱᱟ ᱵᱤᱴᱤ ᱱᱤᱛᱚᱜ ᱠᱷᱚᱱ ᱫᱚ᱾ ᱛᱚ ᱯᱷᱟᱭᱱᱟᱞᱤ ᱥᱮᱴᱮᱨ ᱠᱟᱱᱟᱞᱮ ᱱᱚᱰᱮ ᱡᱟᱦᱟᱸ ᱨᱮ ᱰᱟᱴᱟ ᱠᱚ ᱛᱩᱫ ᱠᱚᱣᱟ, ᱰᱮᱱᱴᱟᱞ ᱠᱮᱭᱟᱨ᱾ ᱟᱫᱚ ᱟᱞᱮ ᱫᱚ ᱵᱟᱞᱮ ᱧᱮᱞ ᱟᱠᱟᱫ ᱛᱟᱦᱮᱱᱟ ᱚᱠᱟᱨᱮ ᱰᱟᱴᱟ ᱠᱚ ᱛᱩᱫ ᱠᱚᱣᱟ ᱢᱮᱱᱛᱮ, ᱛᱚ ᱱᱚᱰᱮ ᱢᱟ ᱵᱟᱝ ᱦᱮᱡ ᱵᱟᱲᱟ ᱦᱩᱭ ᱠᱟᱱᱟ, ᱛᱤᱥ ᱰᱟᱴᱟ ᱢᱟ ᱵᱟᱝ ᱛᱩᱫ ᱵᱟᱲᱟ ᱦᱩᱭ ᱠᱟᱱᱟ᱾ ᱟᱫᱚ ᱠᱩᱞᱤ ᱠᱮᱫ ᱠᱚᱣᱟᱞᱮ, ᱱᱚᱰᱮ ᱯᱟᱸᱡᱟ ᱯᱟᱸᱡᱟ ᱛᱮᱞᱮ ᱧᱟᱢ ᱠᱮᱜᱼᱟ᱾ ᱟᱹᱰᱤ ᱜᱷᱟᱹᱲᱤᱡ ᱞᱮ ᱯᱟᱸᱡᱟ ᱠᱮᱜᱼᱟ, ᱟᱞᱮ ᱦᱟᱱᱛᱮ ᱞᱮ ᱯᱟᱨᱚᱢ ᱟᱠᱟᱱ ᱛᱟᱦᱮᱱᱟ, ᱦᱟᱱᱛᱮ ᱥᱴᱮᱥᱚᱱ ᱨᱳᱰ ᱥᱮᱱ᱾ ᱛᱚ ᱚᱱᱛᱮ ᱨᱮᱫᱚ ᱵᱟᱹᱱᱩᱜᱼᱟ᱾ ᱛᱚ ᱱᱚᱜᱼᱚ ᱱᱚᱰᱮ ᱢᱮᱱᱟᱜᱼᱟ, ᱱᱚᱣᱟ ᱫᱚ ᱱᱚᱜᱼᱚᱭ ᱥᱴᱮᱴ ᱵᱮᱝᱠ ᱥᱩᱨ ᱨᱮ᱾ ᱟᱨ ᱚᱱᱮ ᱚᱸᱰᱮ ᱛᱚᱨᱟ ᱚᱱᱟ ᱫᱚ ᱰᱮᱱᱴᱟᱞ ᱠᱮᱭᱟᱨ ᱫᱚ ᱥᱚᱨᱮᱱ ᱠᱟᱱᱟᱭ, ᱥᱟᱱᱛᱟᱲ ᱜᱮ ᱠᱟᱱᱟᱭ᱾ ᱟᱫᱚ ᱟᱹᱣᱨᱤ ᱠᱷᱩᱞᱟᱹᱣᱟᱭ ᱦᱟᱸᱜ, ᱛᱤᱨᱮ ᱠᱷᱩᱞᱟᱹᱣᱮᱫᱼᱟᱭ ᱦᱟᱸᱜ, ᱛᱚ ᱛᱟᱺᱜᱤ ᱨᱮ ᱢᱮᱱᱟᱜ ᱞᱮᱭᱟ ᱦᱟᱸᱜ᱾ ᱞᱟᱸᱜᱟᱭᱮᱱᱟ? ᱟᱫᱚ ᱦᱟᱱᱛᱮ ᱵᱚᱱ ᱪᱟᱞᱟᱣᱮᱱᱟ, ᱦᱮᱡ ᱮᱱᱟ᱾ ᱯᱩᱨᱟᱹ ᱜᱚᱴᱟ ᱞᱮ ᱨᱟᱣᱩᱱᱰ ᱟᱠᱟᱫᱼᱟ᱾ ᱟᱨ ᱵᱤᱴᱤ ᱢᱟ ᱞᱟᱹᱰᱩ ᱜᱮ ᱠᱷᱚᱡᱚᱜ ᱠᱟᱱᱟᱭ, ᱪᱮᱫ ᱠᱚᱪᱚ ᱠᱚᱭᱚᱜ ᱵᱟᱲᱟᱭᱮᱫ ᱟᱭ᱾ ᱟᱨ ᱢᱤᱫ ᱜᱷᱟᱹᱲᱤᱡ ᱠᱷᱟᱱ ᱜᱮ ᱦᱟᱸᱜ ᱨᱟᱜᱟᱭ ᱦᱟᱸᱜ ᱱᱩᱭ ᱫᱚ ᱯᱩᱨᱟᱹ᱾ ᱨᱟᱜᱟᱢ ᱯᱟᱞᱮᱫ? ᱟᱞᱚᱢ ᱨᱟᱜᱟ, ᱦᱳᱭ᱾ A few moments later. ᱛᱚ ᱯᱷᱟᱭᱱᱟᱞᱤ ᱥᱮᱴᱮᱨ ᱜᱚᱫ ᱮᱱᱟᱭ᱾ ᱟᱫᱚ ᱱᱤᱛᱚᱜ ᱜᱮ ᱦᱟᱸᱜ ᱠᱷᱩᱞᱟᱹᱣᱮᱫᱼᱟ, ᱱᱤᱛᱚᱜ ᱜᱮ ᱥᱮᱴᱮᱨ ᱠᱟᱱᱟ᱾ ᱟᱫᱚ ᱟᱡ ᱠᱟᱱᱟᱭ ᱥᱮ ᱵᱟᱝ ᱠᱟᱱᱟᱭ ᱚᱱᱟ ᱫᱚ ᱵᱟᱹᱧ ᱵᱟᱲᱟᱭᱟ, ᱰᱚᱠᱴᱚᱨ ᱚᱠᱚᱭ ᱠᱟᱱᱟᱭ ᱦᱟᱸᱜ᱾ ᱟᱨ ᱱᱚᱜᱼᱚ ᱱᱚᱸᱰᱮ ᱮᱴᱤᱮᱢ ᱢᱮᱱᱟᱜᱼᱟ ᱥᱩᱨ ᱨᱮ, ᱛᱚ ᱮᱱᱟᱝ ᱠᱷᱚᱱᱟᱜ ᱦᱚᱲ ᱠᱚ ᱦᱤᱡᱩᱜ ᱠᱟᱱᱟ ᱟᱨ ᱠᱚ ᱨᱩᱣᱟᱹᱲ ᱠᱟᱱᱟ᱾ ᱚᱸᱰᱮ ᱮᱴᱤᱮᱢ ᱨᱮ ᱯᱩᱭᱥᱟᱹ ᱜᱮ ᱪᱟᱵᱟ ᱟᱠᱟᱱᱟ, ᱟᱹᱰᱤ ᱜᱟᱱ ᱦᱚᱲ ᱠᱚ ᱨᱩᱣᱟᱹᱲ ᱮᱱᱟ ᱠᱚ, ᱦᱤᱡᱩᱜ ᱠᱟᱱᱟ ᱠᱚ, ᱵᱚᱞᱚᱜ ᱠᱟᱱᱟ ᱠᱚ ᱟᱨ ᱠᱚ ᱨᱩᱣᱟᱹᱲ ᱠᱟᱱᱟ, ᱯᱩᱭᱥᱟᱹ ᱜᱮ ᱵᱟᱠᱚ ᱧᱟᱢ ᱠᱟᱫᱟ᱾ ᱱᱚᱸᱰᱮ ᱮᱴᱤᱮᱢ ᱢᱮᱱᱟᱜᱼᱟ, ᱟᱨ ᱚᱸᱰᱮ ᱠᱷᱩᱞᱟᱹᱣ ᱠᱮᱜᱼᱟ ᱦᱟᱸᱜ, ᱱᱤᱛᱚᱜ ᱫᱚ ᱵᱷᱤᱛᱤᱨ ᱥᱮᱱ ᱜᱮ ᱵᱚᱞᱚ ᱦᱩᱭᱩᱜᱼᱟ᱾ ᱪᱚᱞᱚ ᱵᱷᱤᱛᱤᱨ ᱥᱮᱱ ᱵᱚ ᱵᱚᱞᱚᱱᱟ᱾ ᱟᱫᱚ ᱱᱚᱸᱰᱮ ᱞᱮ ᱵᱚᱞᱚ ᱟᱠᱟᱱᱟ ᱦᱟᱸᱜ, ᱟᱫᱚ ᱰᱚᱠᱴᱚᱨ ᱫᱚ ᱟᱹᱣᱨᱤ ᱦᱤᱡᱩᱜᱼᱟ, 10:30 ᱵᱟᱡᱮ ᱮᱱᱟ ᱦᱤᱡᱩᱜ᱾ ᱟᱨ ᱴᱟᱭᱤᱢ ᱫᱚ ᱢᱮᱱᱟᱜᱼᱟ 9 ᱵᱟᱡᱮ, ᱟᱡ ᱫᱚ 10:30 ᱵᱟᱡᱮ ᱮᱱᱟ, ᱛᱤᱨᱮ ᱦᱤᱡᱩᱜ ᱠᱟᱱᱟ? ᱪᱮᱫ? ᱦᱮᱸ᱾ ᱱᱚᱰᱮ ᱞᱮ ᱛᱤᱸᱜᱩᱭᱮᱱᱟ, ᱛᱤᱱᱟᱹᱜ ᱜᱷᱟᱹᱲᱤᱡ ᱞᱮ ᱛᱤᱸᱜᱩᱭᱮᱱᱟ? ᱱᱚᱰᱮ ᱦᱩᱭᱮᱱ ᱜᱮᱭᱟ, 1 ᱜᱷᱚᱱᱴᱟ ᱜᱟᱱ ᱫᱚ ᱛᱤᱸᱜᱩ ᱠᱟᱛᱮ ᱦᱩᱭᱮᱱᱟ᱾ ᱚᱲᱟᱜ ᱠᱷᱚᱱ ᱫᱚ 7 ᱵᱟᱡᱮ ᱨᱮᱞᱮ ᱚᱰᱚᱠ ᱠᱟᱱᱟ, ᱛᱤᱨᱮ ᱱᱚᱰᱮ ᱠᱷᱚᱱ ᱞᱮ ᱪᱷᱩᱴᱤ ᱞᱮ ᱧᱟᱢᱟ? 7:30᱾ 7:30? 7:30 ᱚᱰᱚᱠ ᱠᱟᱱᱟ᱾ ᱛᱚ, ᱚᱲᱟᱜ ᱠᱷᱚᱱ ᱫᱚ 7:30 ᱵᱟᱡᱮ ᱞᱮ ᱚᱰᱚᱠ ᱠᱟᱱᱟ᱾ ᱜᱟᱹᱰᱤ ᱦᱩᱭ ᱥᱚᱸᱜᱮ ᱜᱮ ᱜᱟᱹᱰᱤ ᱧᱟᱢ ᱠᱟᱱᱟ᱾ ᱜᱟᱹᱰᱤ, ᱢᱟᱱᱮ, ᱵᱟᱥ ᱥᱴᱮᱱᱰ ᱞᱮ ᱥᱮᱴᱮᱨ ᱮᱱᱟ, ᱥᱚᱸᱜᱮ ᱜᱟᱹᱰᱤ ᱞᱮ ᱧᱟᱢ ᱠᱮᱫᱟ᱾ ᱟᱫᱚ ᱱᱤᱛᱚᱜ ᱦᱟᱸᱜ ᱱᱚᱰᱮ ᱠᱚ ᱠᱟᱹᱢᱤ ᱦᱩᱭ ᱵᱟᱲᱟ ᱠᱟᱛᱮ ᱪᱟᱞᱟᱜ ᱟᱞᱮ ᱢᱚᱦᱚᱱᱫᱟ᱾ ᱚᱸᱰᱮ ᱯᱮᱲᱟ ᱢᱮᱱᱟᱜ ᱠᱚᱣᱟ, ᱚᱸᱰᱮ ᱞᱮ ᱵᱚᱞᱚ ᱛᱚᱨᱟᱜᱼᱟ᱾ ᱫᱟᱠᱟ ᱠᱚ ᱚᱸᱰᱮ ᱡᱚᱢ ᱦᱩᱭᱩᱜᱼᱟ, ᱨᱮᱸᱜᱮᱡ ᱠᱟᱱᱟ ᱥᱮ᱾ ᱵᱤᱱᱟᱹ ᱡᱚᱢ ᱠᱟᱛᱮ ᱞᱮ ᱦᱮᱡ ᱟᱠᱟᱱᱟ᱾ ᱟᱨ ᱵᱟᱠᱷᱟᱱ ᱢᱟ ᱫᱷᱤᱱᱟᱹᱝ ᱩᱛᱟᱹᱨ ᱦᱟᱸᱜ ᱨᱩᱣᱟᱹᱲ ᱛᱮᱢᱟ ᱦᱟᱸᱜ 2-3 ᱵᱟᱡᱮ ᱜᱚᱫᱚᱜ ᱜᱮᱭᱟ ᱦᱟᱸᱜ᱾ ᱟᱫᱚ ᱚᱱᱟ ᱪᱤᱠᱟᱹ ᱚᱸᱰᱮ ᱦᱟᱸᱜ ᱪᱟᱞᱟᱣ ᱠᱟᱛᱮ ᱚᱸᱰᱮ ᱠᱷᱚᱱ ᱫᱟᱠᱟ ᱠᱚ ᱡᱚᱢ ᱵᱟᱲᱟ ᱦᱩᱭᱩᱜᱼᱟ ᱟᱨ ᱚᱸᱰᱮ ᱠᱷᱚᱱ ᱰᱟᱭᱨᱮᱠᱴ ᱜᱮ ᱚᱲᱟᱜ ᱪᱟᱞᱟᱣ ᱦᱩᱭᱩᱜᱼᱟ᱾ ᱨᱮᱸᱜᱮᱡ ᱮᱫ ᱢᱮᱭᱟ ᱵᱤᱴᱤ ᱫᱟᱠᱟ? ᱨᱮᱸᱜᱮᱡ ᱮᱫ ᱢᱮᱭᱟ ᱥᱮ? ᱟᱢ? ᱵᱟᱢ ᱪᱤᱠᱟᱹᱜᱼᱟ, ᱧᱮᱞ ᱛᱟᱢᱟᱭ ᱠᱷᱟᱹᱞᱤ᱾ ᱟᱞᱚᱢ ᱨᱟᱜᱟ᱾ वो ठीक से बैठा पा रहे हैं, लगा पा रहे हैं ठीक से? हाँ, बोलो। अच्छा, अच्छा। ठीक है। कखन पहुँचले? नहीं, उनको प्रैक्टिस करना पड़ेगा, नहीं तो बहुत दिक्कत होगा। नहीं, মোটামুটি ঠিক আছে। ᱟᱞᱚᱢ ᱨᱟᱜᱟ᱾ ᱧᱮᱞ ᱛᱟᱢᱟᱭ ᱠᱷᱟᱹᱞᱤ, ᱧᱮᱞᱟᱭ᱾ ᱧᱮᱞ, ᱡᱟᱦᱟᱸ, ᱟᱫᱚ ᱟᱞᱚᱢ ᱫᱩᱲᱩᱵᱼᱟ ᱚᱸᱰᱮ ᱫᱚ, ᱚᱸᱰᱮ ᱠᱷᱚᱱ ᱜᱮ ᱧᱮᱞ ᱛᱟᱢᱟ᱾ ᱧᱮᱞ ᱦᱚᱪᱚᱧ ᱢᱮ᱾ ᱪᱟᱦᱟᱵ ᱢᱮ, ᱧᱮᱞ ᱛᱟᱢᱟᱭ᱾ ᱪᱟᱦᱟᱵ ᱢᱮ, ᱪᱟᱦᱟᱵ ᱢᱮ᱾ ᱪᱟᱦᱟᱵ ᱢᱮ, ᱢᱟᱨᱟᱝ ᱧᱚᱜ ᱪᱟᱦᱟᱵ ᱢᱮ, ᱢᱟᱨᱟᱝ ᱧᱚᱜ᱾ ᱪᱟᱦᱟᱵ ᱢᱮ᱾ ᱧᱮᱞ ᱛᱟᱢᱟᱭ᱾ ᱩᱠᱩᱨ ᱪᱮᱫ? ᱢᱟ, ᱪᱟᱦᱟᱵ ᱢᱮ᱾ ᱪᱟᱦᱟᱵ ᱢᱮ᱾ ᱦᱮᱸ᱾ ᱟᱪᱪᱷᱟ, ᱠᱤᱪᱷᱩ ᱜᱷᱟᱹᱲᱤᱡ ᱫᱩᱲᱩᱵ ᱢᱮ ᱱᱟᱦᱟᱜ, ᱢᱮᱰᱟᱢ, ᱫᱚ ᱥᱟᱵ ᱠᱟᱛᱮ ᱠᱚᱨᱟᱣ ᱦᱩᱭᱩᱜᱼᱟ, ᱴᱷᱤᱠ ᱥᱮ? ᱩᱱᱠᱩᱣᱟᱜ ᱧᱮᱞ ᱠᱟᱜ ᱠᱟᱱᱟ ᱱᱟᱦᱟᱜ, ᱴᱷᱤᱠ ᱥᱮ? ᱵᱟᱵᱮᱨ ᱛᱮ ᱛᱚᱞ ᱠᱟᱛᱮ ᱠᱚᱨᱟᱣ ᱭᱟᱞᱮ ᱱᱟᱦᱟᱜ, ᱵᱟᱭ ᱠᱚᱨᱟᱣ ᱦᱚᱪᱚ ᱠᱟᱱᱟ ᱥᱮ? ᱛᱚ ᱛᱚᱞᱮᱭᱟᱞᱮ ᱱᱟᱦᱟᱜ ᱱᱚᱛᱮ᱾ ᱦᱳᱭ᱾ ᱡᱚᱛᱚ ᱪᱟᱵᱟ ᱞᱮᱱ ᱠᱷᱟᱱ ᱛᱚᱞᱮᱭᱟᱞᱮ᱾ ᱧᱮᱞ, ᱧᱮᱞ᱾ ᱧᱮᱞ, ᱧᱮᱞ᱾ ᱟᱪᱪᱷᱟ, ᱢᱟ᱾ ᱢᱟ, ᱪᱟᱦᱟᱵ ᱢᱮ, ᱪᱟᱦᱟᱵ ᱢᱮ, ᱧᱮᱞ ᱛᱟᱢᱟᱭ᱾ ᱛᱤᱱᱟᱹᱜ ᱰᱷᱤᱞ ᱟᱠᱟᱱᱟ ᱚᱱᱟ ᱧᱮᱞ᱾ ᱧᱮᱞ ᱛᱟᱢᱟᱭ, ᱰᱷᱤᱞ ᱟᱠᱟᱱᱟ ᱥᱮ ᱵᱟᱝ? ᱪᱟᱦᱟᱵ ᱢᱮ, ᱥᱮᱬᱟ᱾ ᱟᱨ ᱠᱟᱹᱡ ᱥᱮᱬᱟ ᱧᱚᱜ ᱪᱟᱦᱟᱵ ᱢᱮ᱾ ᱚ, ᱠᱮᱴᱮᱡ ᱜᱮᱭᱟ᱾ ᱦᱮᱸ᱾ ᱠᱮᱴᱮᱡ ᱜᱮ ᱰᱷᱤᱞ ᱟᱠᱟᱱᱟ᱾ ᱟᱫᱚ ᱚᱱᱟ ᱡᱟᱭᱜᱟ ᱨᱮ ᱢᱤᱫᱴᱟᱝ ᱦᱚᱯᱚᱱ ᱦᱚᱯᱚᱱ ᱤᱭᱟᱹ ᱧᱚᱜ ᱯᱩᱸᱰ ᱜᱮ ᱧᱮᱞᱚᱜ ᱠᱟᱱᱟ᱾ ᱰᱷᱤᱞ ᱜᱮ, ᱵᱟᱝᱠᱷᱟᱱ ᱫᱚ ᱥᱩᱭ ᱠᱟᱛᱮ ᱚᱪᱚᱜ ᱦᱩᱭᱩᱜᱼᱟ᱾ ᱟᱫᱚ ᱚᱸᱰᱮ ᱵᱟᱝ ᱩᱰᱩᱠᱚᱜᱼᱟ ᱥᱮ, ᱯᱩᱸᱰ ᱜᱮ ᱵᱷᱤᱛᱨᱤ ᱧᱮᱞᱚᱜ ᱠᱟᱱᱟ᱾ ᱵᱟᱲᱟᱭ ᱜᱮᱭᱟᱞᱤᱧ᱾ ᱟᱫᱚ ᱚᱱᱟ ᱰᱟᱴᱟ ᱰᱷᱤᱞ ᱦᱩᱭᱩᱜᱼᱟ ᱥᱮ? ᱦᱳᱭ᱾ ᱠᱮᱴᱮᱡ ᱰᱟᱴᱟ ᱠᱟᱱᱟ᱾ ᱱᱤᱛᱚᱜ ᱪᱚᱣᱟ ᱞᱮᱠᱷᱟᱱ ᱚᱱᱟ ᱥᱩᱭ ᱮᱢ ᱠᱟᱛᱮ ᱪᱚᱣᱟᱜ ᱦᱩᱭᱩᱜᱼᱟ᱾ ᱦᱳᱭ᱾ ᱚᱪᱚᱜ ᱟᱵᱚ᱾ ᱵᱟᱠᱷᱟᱱ ᱪᱷᱟᱛᱟᱜ ᱱᱟᱦᱟᱜ᱾ ᱛᱚᱵᱮ ᱵᱟᱵᱮᱨ ᱛᱮ᱾ ᱡᱚᱵᱚᱨᱡᱚᱥᱛᱤ ᱤᱭᱟᱹ ᱦᱩᱭᱩᱜᱼᱟ᱾ ᱵᱟᱵᱮᱨ ᱛᱮ᱾ ᱟᱨ ᱥᱩᱭ ᱮᱢ ᱠᱚᱢᱟ ᱡᱚᱵᱚᱨᱡᱚᱥᱛᱤ ᱵᱟᱭ ᱜᱟᱱᱚᱜᱼᱟ ᱥᱮ, ᱢᱚᱪᱟ ᱨᱮ ᱥᱩᱭ ᱛᱟᱦᱮᱱᱟ, ᱡᱩᱫᱤ ᱰᱷᱤᱞᱟᱹᱜᱼᱟᱭ ᱥᱮ, ᱮᱴᱟᱜ ᱨᱮ ᱵᱟᱡᱟᱣ ᱨᱮᱭᱟᱜ ᱵᱚᱛᱚᱨ ᱛᱟᱦᱮᱱᱟ᱾ ᱵᱟᱝ᱾ ᱮᱴᱟᱜ ᱨᱮ ᱵᱟᱡᱟᱜᱼᱟᱭ, ᱢᱚᱪᱟ ᱠᱚ᱾ ᱚᱱᱟ ᱠᱚ᱾ ᱠᱷᱟᱹᱞᱤ ᱨᱟᱜ ᱮᱫ᱾ A few moments later. ᱰᱟᱴᱟ ᱛᱟᱢ ᱫᱮᱠᱷᱟᱣ ᱢᱮᱥᱮ, ᱢᱟᱥᱮ, ᱢᱟᱥᱮ᱾ ᱱᱩᱭ ᱪᱤᱞᱤ ᱩᱱᱤ ᱦᱩᱰᱤᱧ ᱦᱩᱰᱤᱧ ᱰᱟᱴᱟ ᱛᱟᱢ ᱧᱮᱞᱚᱜ ᱠᱟᱱᱟ᱾ ᱟᱹᱰᱤ ᱢᱩᱥᱠᱤᱞ ᱛᱮᱞᱮ ᱛᱩᱫ ᱦᱚᱪᱚ ᱠᱮᱫ ᱛᱟᱭᱟ᱾ ᱱᱤᱛᱚᱜ ᱟᱞᱮ ᱞᱮ ᱥᱮᱴᱮᱨ ᱮᱱᱟ ᱢᱚ ᱵᱷᱟᱱᱰᱟᱨ᱾ ᱫᱟᱞ ᱢᱮᱭᱟ ᱠᱚ ᱵᱟᱨᱭᱟ ᱜᱟᱱ ᱠᱚᱫᱚ᱾ ᱦᱩᱭᱱᱟ, ᱦᱩᱭᱱᱟ, ᱫᱮᱞᱟ᱾ ᱦᱚᱸ, ᱤᱱᱟᱹᱜ ᱜᱮ᱾ ᱦᱚᱲᱟᱜ ᱠᱟᱱᱟ ᱫᱟᱫᱟ ᱞᱮᱠᱟ᱾ ᱫᱮᱞᱟ᱾ ᱩᱱᱤ ᱡᱩᱢᱲᱤ᱾ ᱦᱤᱡᱩᱜ ᱢᱮ ᱤᱱᱟᱹᱜ ᱜᱮ᱾ ᱪᱮᱫ? ᱵᱟᱹᱧ ᱪᱟᱸᱫᱟᱭᱟ ᱟᱫᱚ᱾ ᱦᱳᱭ, ᱟᱹᱰᱤ ᱫᱤᱱ ᱯᱚᱨᱮ ᱫᱚ᱾ ᱨᱟᱛ ᱤᱧ ᱫᱟᱨᱟᱢ ᱢᱮᱭᱟ ᱥᱮ ᱪᱮᱫ? ᱚᱠᱚᱭ ᱠᱟᱱᱟ? ᱦᱮᱸ? ᱚᱠᱚᱭ ᱠᱟᱱᱟ? ᱤᱧ ᱚᱠᱚᱭ ᱠᱟᱹᱱᱟᱹᱧ? ᱦᱮᱸ? ᱡᱤ ᱵᱤᱴᱤ? ᱤᱧ ᱵᱟᱹᱲᱤ ᱢᱟ ᱠᱟᱹᱱᱟᱹᱧ ᱥᱮ? ᱱᱩᱭ ᱫᱚ ᱧᱮᱞ ᱪᱤᱱᱦᱟᱹᱣ ᱠᱟᱫ ᱢᱟᱨᱟᱝ᱾ ᱚ, ᱤᱧ ᱵᱟᱢ ᱪᱤᱱᱦᱟᱹᱧ ᱠᱟᱱᱟ? ᱵᱟᱭ ᱪᱤᱱᱦᱟᱹᱣᱮᱫ ᱢᱮ᱾ ᱦᱮᱸ? ᱮ ᱵᱟᱵᱟ ᱨᱮ, ᱦᱤᱲᱤᱧ ᱠᱤᱫᱤᱧᱟᱢ ᱥᱮ? ᱟᱢᱟᱜ ᱧᱩᱛᱩᱢ ᱪᱮᱫ? ᱪᱮᱫ? ᱥᱟᱦᱤᱞ᱾ ᱟᱢᱟᱜ? ᱪᱮᱫ ᱟᱢᱟᱜ? ᱵᱟᱝ, ᱵᱟᱭ ᱞᱟᱹᱭᱟᱢ᱾ ᱟᱭᱩᱥ᱾ ᱟᱭᱩᱥ᱾ ᱛᱤᱱᱟᱹᱜ ᱨᱮ ᱯᱟᱲᱦᱟᱜ ᱠᱟᱱᱟᱢ ᱟᱢ? ᱛᱤᱱᱟᱹᱜ ᱨᱮ? ᱵᱟᱢ ᱵᱟᱰᱟᱭᱟ? ᱵᱟᱢ ᱯᱟᱲᱦᱟᱜ ᱠᱟᱱᱟ᱾ ᱵᱟᱢ ᱯᱟᱲᱦᱟᱜ ᱠᱟᱱᱟ? ᱟᱢ ᱦᱚᱸ ᱵᱟᱝ? ᱜᱟᱯᱟ ᱥᱠᱩᱞ᱾ ᱵᱟᱢ ᱡᱤᱨᱟᱹᱜᱼᱟ? ᱵᱟᱢ ᱞᱟᱸᱜᱟ ᱟᱠᱟᱱᱟ? ᱦᱮᱸ? ᱞᱟᱸᱜᱟ ᱟᱠᱟᱱ ᱜᱤᱭᱟᱹᱧ᱾ ᱛᱟᱦᱞᱮ ᱵᱟᱝ ᱞᱟᱸᱜᱟᱭᱤᱡ ᱞᱮᱠᱟᱢ ᱧᱮᱞᱚᱜ ᱠᱟᱱᱟ, ᱵᱟᱝ ᱞᱟᱸᱜᱟᱭᱤᱡ ᱞᱮᱠᱟ᱾ ᱞᱟᱸᱜᱟ ᱜᱮ᱾ ᱦᱮᱸ, ᱫᱟᱠᱟ ᱨᱮᱸᱜᱮᱡ ᱢᱮ᱾ ᱫᱟᱠᱟ ᱨᱮᱸᱜᱮᱡ ᱢᱮ᱾ ᱵᱟᱝ ᱨᱮᱸᱜᱮᱡ? ᱫᱟᱠᱟ ᱡᱚᱢ ᱦᱩᱭᱩᱜᱼᱟ ᱱᱤᱛᱚᱜ ᱫᱚ᱾ ᱩᱢ ᱯᱷᱨᱮᱥ ᱵᱟᱲᱟ ᱠᱚ ᱦᱩᱭᱱᱟ᱾ ᱟᱨ ᱴᱟᱭᱤᱢ ᱛᱤᱱᱟᱹᱜ? 3ᱴᱟ ᱵᱟᱡᱟᱣ ᱮᱱᱟ ᱥᱮ? 3ᱴᱟ ᱟᱹᱣᱨᱤ? 2:30ᱴᱟ ᱦᱩᱭᱩᱜ ᱠᱟᱱᱟ᱾ ᱫᱟᱠᱟ ᱡᱚᱢ ᱦᱩᱭᱩᱜᱼᱟ᱾ ᱞᱚᱴᱟ ᱫᱟᱜ ᱠᱚᱠᱚ ᱟᱹᱜᱩ ᱟᱠᱟᱫ ᱠᱚ᱾ ᱟᱢ ᱜᱮᱢ ᱮᱢᱟᱹᱧ ᱠᱟᱱᱟ ᱥᱮ ᱮᱢ ᱟᱠᱟᱫ ᱢᱮᱭᱟ ᱠᱚ ᱞᱚᱴᱟ ᱫᱟᱜ? ᱤᱧ ᱠᱚ ᱮᱢ ᱟᱠᱟᱫ ᱢᱮᱭᱟ᱾ ᱦᱳᱭ, ᱤᱧ ᱜᱤᱧ ᱮᱢᱟᱢ ᱠᱟᱱᱟ᱾ ᱟᱞᱮ ᱚᱲᱟᱜ ᱠᱟᱱᱟ᱾ ᱦᱮᱸ᱾ ᱵᱟᱹᱵᱩ ᱚᱠᱟᱭᱮᱱᱟ? ᱵᱟᱹᱵᱩ? ᱵᱟᱹᱵᱩ ᱩᱠᱩᱨ ᱮᱱᱟ? ᱵᱟᱹᱵᱩ ᱩᱠᱩᱨ ᱮᱱᱟ? ᱵᱟᱹᱵᱩ? ᱩᱠᱩᱨ ᱮᱱᱟ? ᱵᱟᱹᱵᱩ᱾ ᱦᱟᱹᱱᱤ ᱵᱟᱹᱵᱩ᱾ ᱥᱩᱨ ᱢᱮ, ᱥᱩᱨ ᱢᱮ᱾ ᱪᱚᱞᱚ ᱵᱚᱱ ᱡᱚᱢ ᱞᱮᱜᱮ ᱵᱚᱱ ᱟᱫᱚ᱾ 2 hours later. ᱱᱩᱠᱤᱱ ᱫᱮᱡ ᱦᱚᱴᱚ ᱠᱤᱱ ᱪᱟᱞᱟᱜ ᱠᱟᱱᱟ ᱠᱤᱱ᱾ ᱦᱮᱸ, ᱱᱚᱛᱮ ᱨᱮ ᱢᱤᱫᱴᱟᱝ ᱢᱮᱱᱟᱭᱟ᱾ ᱟᱢ ᱡᱟᱦᱟᱱᱟᱜ ᱞᱟᱹᱭ ᱢᱮ᱾ ᱦᱟᱭ ᱥᱟᱸᱜᱟᱛ, ᱫᱮᱡ ᱦᱚᱴᱚ ᱞᱮ ᱪᱟᱞᱟᱜ ᱠᱟᱱᱟ, ᱥᱟᱸᱜᱟᱛ ᱛᱤᱠᱤᱱ᱾ ᱱᱩᱠᱤᱱ ᱫᱚ ᱥᱟᱸᱜᱟᱛ ᱛᱤᱠᱤᱱ ᱠᱟᱱᱟ ᱠᱤᱱ᱾ ᱱᱚᱛᱮ ᱨᱮ ᱢᱤᱫᱴᱤᱡ ᱥᱟᱸᱜᱟᱛ᱾ ᱩᱱᱤ ᱢᱟ ᱪᱮᱫ ᱦᱚᱸ ᱵᱟᱭ ᱞᱟᱹᱭᱮᱫᱼᱟ᱾ ᱫᱩᱠ ᱨᱮ ᱢᱮᱱᱟᱹᱧᱟ, ᱚᱱᱟᱛᱮ ᱵᱟᱹᱜᱤ ᱦᱚᱴᱚᱣᱟᱢ ᱠᱟᱱ ᱵᱟᱝ? ᱚᱱᱟᱛᱮ ᱵᱟᱹᱜᱤ ᱦᱚᱴᱚᱣᱟᱞᱤᱧ ᱠᱟᱱᱟᱭ, ᱚᱱᱟᱛᱮ ᱫᱩᱠ ᱨᱮᱞᱤᱧ ᱵᱩᱡᱷᱟᱹᱣᱮᱫᱼᱟ᱾ ᱟᱢ ᱢᱟ ᱫᱩᱠ ᱵᱟᱹᱧ ᱧᱮᱞᱮᱫ ᱢᱮ, ᱨᱟᱹᱥᱠᱟᱹ ᱜᱮᱧ ᱧᱮᱞᱮᱫ ᱢᱮ᱾ ᱨᱟᱹᱥᱠᱟᱹ ᱫᱚ, ᱚᱱᱟ ᱫᱚ ᱦᱮᱡ ᱟᱠᱟᱱᱟ ᱢᱮᱱᱛᱮ, ᱚᱱᱟᱛᱮ ᱟᱨᱚ ᱨᱟᱹᱥᱠᱟᱹ ᱞᱤᱧ ᱵᱩᱡᱷᱟᱹᱣᱮᱫᱼᱟ᱾ ᱱᱩᱭ ᱫᱚ ᱵᱚᱨᱚᱝ ᱫᱩᱠ ᱮ ᱧᱮᱞᱚᱜ ᱠᱟᱱᱟ᱾ ᱫᱩᱠ ᱜᱮ ᱟᱢ ᱫᱚᱢ ᱧᱮᱞᱚᱜ ᱠᱟᱱᱟ᱾ ᱫᱩᱠ ᱜᱮ᱾ ᱦᱳᱭ᱾ ᱟᱨ ᱱᱩᱭ ᱫᱚ ᱯᱩᱨᱟᱹ ᱨᱟᱹᱥᱠᱟᱹ ᱨᱮ ᱧᱮᱞᱚᱜ ᱠᱟᱱᱟ᱾ ᱨᱟᱹᱥᱠᱟᱹ ᱨᱮᱜᱮ᱾ ᱦᱮᱸ᱾ ᱢᱚᱱᱮ ᱨᱮ ᱵᱷᱤᱛᱤᱨ ᱵᱷᱤᱛᱤᱨ ᱛᱤᱧ ᱫᱩᱠᱩᱜ ᱠᱟᱱᱟ, ᱵᱷᱤᱛᱤᱨ ᱵᱷᱤᱛᱤᱨ ᱛᱮ᱾ ᱟᱨᱚ ᱞᱮ ᱦᱤᱡᱩᱜᱼᱟ ᱦᱟᱸᱜ᱾ ᱚᱱᱟ ᱜᱮᱞᱮ, ᱞᱚᱜᱚᱱ ᱧᱚᱜ ᱜᱮ ᱦᱮᱡ ᱜᱚᱫᱚᱜ ᱯᱮ᱾ ᱦᱳᱭ᱾ ᱟᱹᱰᱤ ᱞᱚᱜᱚᱱ᱾ ᱦᱳᱭ᱾ ᱟᱢ ᱦᱤᱨᱤ ᱵᱟᱢ ᱪᱟᱞᱟᱜ ᱠᱟᱱᱟ ᱱᱮᱛᱟᱨ? ᱤᱧ ᱦᱤᱨᱤᱧ ᱪᱟᱞᱟᱜ ᱟᱹᱞᱤᱧ ᱦᱟᱸᱜ᱾ ᱫᱚᱦᱚ ᱦᱟᱛᱟᱲ ᱠᱟᱜ ᱥᱤᱢ ᱠᱚ ᱜᱚᱡ ᱪᱟᱵᱟᱭᱮᱱᱟ ᱡᱚᱛᱚ᱾ ᱦᱮᱸ? ᱜᱚᱡ ᱪᱟᱵᱟᱭᱮᱱᱟ ᱠᱚ᱾ ᱜᱚᱡ ᱪᱟᱵᱟᱭᱮᱱᱟ? ᱜᱚᱡ ᱠᱟᱛᱮ ᱱᱮᱣᱛᱟᱭ᱾ ᱜᱚᱡ ᱠᱟᱛᱮ ᱱᱮᱣᱛᱟᱭ᱾ ᱵᱟᱦᱨᱟᱜᱚᱲᱟ? ᱦᱳᱭ, ᱦᱳᱭ᱾ ᱵᱟᱦᱨᱟᱜᱚᱲᱟ ᱪᱟᱞᱟᱜ᱾ ᱵᱟᱦᱨᱟᱜᱚᱲᱟ ᱱᱟ? ᱚ, ᱢᱟ, ᱴᱷᱤᱠ ᱜᱮᱭᱟ, ᱵᱟᱦᱨᱟᱜᱚᱲᱟ᱾ ᱠᱩᱞᱤ ᱠᱤᱫᱟᱹᱧ ᱛᱚ ᱵᱟᱦᱨᱟᱜᱚᱲᱟ᱾ ᱪᱚᱞᱚ, ᱪᱚᱞᱚ᱾ ᱵᱟᱦᱨᱟᱜᱚᱲᱟ᱾ ᱪᱮᱫ, ᱪᱮᱫ? ᱠᱷᱚᱠᱯᱟᱲᱟ, ᱠᱷᱚᱠᱯᱟᱲᱟ᱾ ᱥᱚᱲᱚᱠ ᱰᱟᱸᱜᱟ᱾ ᱥᱚᱲᱚᱠ ᱰᱟᱸᱜᱟ, ᱥᱚᱲᱚᱠ ᱰᱟᱸᱜᱟ᱾ ᱥᱚᱲᱚᱠ ᱰᱟᱸᱜᱟ᱾ ᱪᱚᱞᱚ, ᱪᱚᱞᱚ᱾ ᱥᱚᱲᱚᱠ ᱰᱟᱸᱜᱟ᱾ ᱚ, ᱥᱚᱲᱚᱠ᱾ ᱴᱷᱤᱠ ᱜᱮᱭᱟ, ᱫᱩ, ᱡᱟᱭᱜᱟ ᱢᱮᱱᱟᱜᱼᱟ᱾ ᱦᱮᱸ? ᱡᱟᱭᱜᱟ ᱢᱮᱱᱟᱜᱼᱟ᱾ ᱴᱷᱤᱠ ᱜᱮᱭᱟ᱾ ᱴᱷᱤᱠ ᱜᱮᱭᱟ, ᱢᱟ, ᱦᱮᱸ᱾ ᱦᱮᱸ᱾ ᱵᱟᱭ, ᱵᱟᱭ᱾ ᱴᱷᱤᱠ ᱜᱮᱭᱟ᱾ ᱟᱨᱦᱚᱸ ᱵᱚᱱ ᱧᱟᱯᱟᱢᱟ᱾ ᱦᱮᱸ, ᱦᱮᱸ᱾ ᱦᱮᱸ, ᱱᱚᱣᱟ ᱤᱫᱤ ᱛᱚᱨᱟᱭ ᱢᱮ᱾ ᱪᱮᱫ ᱠᱟᱱᱟ? ᱴᱷᱤᱠ ᱜᱮᱭᱟ᱾ ᱴᱟᱭᱤᱢ ᱦᱩᱭᱱᱟ 7ᱴᱟ 5᱾ ᱮᱱᱟᱝ ᱦᱚᱸ ᱚᱲᱟᱜ ᱠᱷᱚᱱ ᱫᱚ 7 ᱵᱟᱡᱮ ᱨᱮᱜᱮ ᱚᱰᱚᱠ ᱦᱩᱭ ᱞᱮᱱ ᱛᱟᱦᱮᱱᱟ ᱟᱨ ᱱᱤᱛᱚᱜ ᱦᱚᱸ 7 ᱵᱟᱡᱮ ᱜᱮ ᱥᱮᱴᱮᱨ ᱦᱩᱭᱱᱟ ᱚᱲᱟᱜ᱾ ᱟᱫᱚ ᱮᱱᱟᱝ ᱨᱮᱜᱮ ᱞᱮ ᱦᱮᱡ ᱠᱚᱜ ᱜᱮᱭᱟ ᱦᱩᱱᱟᱹᱝ, ᱟᱫᱚ ᱚᱸᱰᱮ ᱞᱮ ᱪᱟᱞᱟᱣ ᱮᱱᱟ ᱥᱮ, ᱚᱱᱟ ᱠᱷᱟᱹᱛᱤᱨ ᱦᱟᱸᱜ ᱞᱮᱴ ᱮᱱᱟᱞᱮ᱾ ᱟᱨ ᱵᱟᱠᱷᱟᱱ ᱫᱚ ᱚᱸᱰᱮ ᱡᱩᱫᱤ ᱵᱟᱞᱮ ᱪᱟᱞᱟᱣ ᱠᱚᱜ ᱠᱷᱟᱱ ᱫᱚ ᱮᱱᱟᱝ ᱛᱤᱠᱤᱱ ᱨᱮᱜᱮ ᱚᱲᱟᱜ ᱞᱮ ᱨᱩᱣᱟᱹᱲ ᱠᱚᱜᱼᱟ ᱦᱩᱱᱟᱹᱝ᱾ ᱟᱫᱚ ᱞᱮ ᱢᱚᱱᱮᱭᱮᱫᱼᱟ, ᱪᱚᱞᱚ ᱥᱩᱨ ᱥᱮᱴᱮᱨ ᱟᱠᱟᱱᱟ ᱵᱚᱱ, ᱚᱸᱰᱮ ᱵᱚᱱ ᱵᱚᱞᱚ ᱛᱚᱨᱟᱜᱼᱟ᱾ ᱟᱹᱰᱤ ᱫᱤᱱ ᱠᱷᱚᱱᱟᱜ ᱵᱟᱞᱮ ᱥᱮᱱ ᱟᱠᱟᱱ ᱛᱟᱦᱮᱱᱟ, ᱦᱤᱨᱤ ᱛᱚᱨᱟ ᱠᱚᱣᱟ ᱵᱚᱱ᱾ ᱟᱫᱚ ᱚᱸᱰᱮ ᱞᱮ ᱦᱤᱨᱤ ᱛᱚᱨᱟ ᱠᱮᱫ ᱠᱚᱣᱟ, ᱫᱟᱠᱟ ᱠᱚᱞᱮ ᱡᱚᱢ ᱠᱮᱜᱼᱟ᱾ ᱟᱨ ᱱᱚᱸᱰᱮ ᱠᱷᱚᱱ ᱦᱚᱸ ᱫᱟᱠᱟ ᱢᱟ ᱵᱟᱞᱮ ᱡᱚᱢ ᱛᱚᱨᱟ ᱟᱠᱟᱫ ᱛᱟᱦᱮᱱᱟ ᱥᱮ, ᱟᱫᱚ ᱞᱮ ᱪᱚᱞᱚ ᱥᱩᱨ ᱥᱮᱴᱮᱨ ᱟᱠᱟᱱᱟ ᱵᱚᱱ, ᱚᱱᱟ ᱪᱤᱠᱟᱹ ᱦᱟᱸᱜ ᱥᱮᱱ ᱮᱱᱟᱞᱮ᱾ ᱟᱨ ᱱᱚᱜᱼᱚᱭ ᱱᱤᱛᱚᱜ ᱫᱚ ᱚᱲᱟᱜ ᱥᱮᱴᱮᱨ ᱦᱩᱭᱱᱟ᱾ ᱟᱨ ᱵᱤᱴᱤ ᱫᱚ ᱯᱩᱨᱟᱹ ᱵᱚᱛᱚᱨᱚᱜ ᱠᱟᱱ ᱛᱟᱦᱮᱱᱟ, ᱰᱟᱴᱟ ᱛᱩᱫ ᱵᱟᱠᱷᱨᱟ ᱜᱮ ᱤᱫᱤ ᱞᱮᱫᱮᱭᱟᱞᱮ ᱩᱱᱤ ᱫᱚ, ᱵᱤᱴᱤ ᱫᱚ ᱦᱟᱸᱜ᱾ ᱢᱟᱱᱮ ᱰᱟᱴᱟ ᱢᱟ ᱢᱟᱲᱟᱝ ᱢᱟ ᱵᱟᱞᱮ ᱧᱮᱞ ᱟᱠᱟᱫ ᱛᱟᱭᱟ, ᱵᱟᱹᱞᱤᱧ ᱧᱮᱞ ᱟᱠᱟᱫ ᱛᱟᱭᱟ ᱡᱮ ᱥᱚᱴᱟ ᱟᱠᱟᱱᱟᱭ ᱢᱮᱱᱛᱮ, ᱯᱩᱨᱟᱹ ᱰᱟᱴᱟ ᱵᱷᱤᱛᱤᱨ ᱨᱮ ᱚᱰᱚᱠ ᱟᱫᱮ ᱛᱟᱦᱮᱱᱟ, ᱵᱟᱨᱭᱟ ᱰᱟᱴᱟ, ᱱᱚᱣᱟ ᱥᱟᱢᱟᱝ ᱨᱮᱱᱟᱜ ᱵᱟᱨᱭᱟ ᱰᱟᱴᱟ, ᱢᱟᱱᱮ ᱥᱚᱴᱟ ᱰᱟᱴᱟ ᱚᱰᱚᱠ ᱟᱫᱮ ᱛᱟᱦᱮᱱᱟ᱾ ᱟᱫᱚ ᱦᱚᱞᱟ ᱜᱮᱞᱤᱧ ᱧᱮᱞ ᱟᱠᱟᱫ ᱛᱟᱭᱟ, ᱦᱚᱞᱟ ᱟᱹᱭᱩᱵ ᱵᱮᱲᱟ ᱞᱤᱧ ᱧᱮᱞᱮᱫ ᱛᱟᱭᱟ, ᱰᱟᱴᱟ ᱛᱟᱭ ᱚᱰᱚᱠ ᱟᱠᱟᱱᱟ᱾ ᱟᱫᱚ ᱚᱱᱟ ᱪᱤᱠᱟᱹ ᱛᱮᱦᱮᱧ ᱥᱮᱛᱟᱜ ᱨᱮᱜᱮ ᱥᱚᱸᱜᱮ ᱤᱫᱤ ᱦᱩᱭᱱᱟ ᱟᱨ ᱛᱩᱫ ᱦᱚᱪᱚ ᱠᱮᱫ ᱞᱮ᱾ ᱢᱟᱱᱮ ᱵᱤᱴᱤ ᱫᱚ ᱟᱹᱰᱤ ᱡᱳᱨᱮ ᱵᱚᱛᱚᱨᱚᱜ ᱠᱟᱱ ᱛᱟᱦᱮᱱᱟ᱾ ᱡᱚᱠᱷᱚᱱ ᱯᱨᱚᱛᱷᱚᱢ ᱞᱤᱧ ᱤᱫᱤ ᱠᱮᱫᱮᱭᱟ, ᱩᱱ ᱥᱚᱢᱚᱭ ᱫᱚ ᱯᱨᱚᱛᱷᱚᱢ ᱨᱮᱫᱚ ᱵᱟᱭ ᱛᱩᱫ ᱞᱮᱫ ᱛᱟᱭᱟ᱾ ᱦᱚᱲ ᱠᱚᱠᱚ ᱛᱟᱦᱮᱸ ᱞᱮᱱ ᱜᱮᱭᱟ, ᱯᱮᱥᱮᱱᱴ ᱠᱚᱠᱚ ᱛᱟᱦᱮᱸ ᱞᱮᱱᱟ᱾ ᱛᱚ ᱩᱱᱤ ᱞᱟᱹᱭᱮᱫᱼᱟᱭ, "ᱢᱤᱫ ᱜᱷᱟᱹᱲᱤ ᱯᱚᱨᱮᱛᱮ ᱦᱤᱡᱩᱜ ᱯᱮ", ᱢᱟᱱᱮ ᱟᱞᱮ ᱜᱮ ᱦᱟᱸᱜ ᱯᱨᱚᱛᱷᱚᱢ ᱞᱮ ᱥᱮᱴᱮᱨ ᱞᱮᱱᱟ, ᱟᱞᱮᱭᱟᱜ ᱜᱮ ᱞᱟᱭᱤᱱ ᱫᱚ ᱢᱟᱲᱟᱝ ᱛᱟᱦᱮᱸ ᱞᱮᱱᱟ᱾ ᱟᱫᱚ ᱢᱟᱲᱟᱝ ᱨᱮᱜᱮ ᱞᱤᱧ ᱪᱟᱞᱟᱣ ᱞᱮᱱᱟ᱾ ᱟᱫᱚ ᱵᱤᱴᱤ ᱫᱚᱢᱮ ᱵᱚᱛᱚᱨ ᱮᱱ ᱫᱚ ᱨᱟᱜ ᱠᱮᱜᱼᱟᱭ᱾ ᱟᱫᱚ ᱩᱱᱤ ᱞᱟᱹᱭᱮᱫᱼᱟᱭ, "ᱦᱟᱯᱮ ᱛᱚᱵᱮ ᱯᱚᱨᱮᱛᱮ, ᱢᱤᱫ ᱜᱷᱟᱹᱲᱤ ᱯᱚᱨᱮᱛᱮ ᱦᱟᱸᱜ ᱫᱩᱥᱨᱟᱹ ᱦᱤᱡᱩᱜ ᱯᱮ", ᱞᱟᱹᱭᱮᱫᱼᱟᱭ, "ᱵᱟᱦᱨᱮ ᱥᱮᱫ ᱨᱮ ᱛᱟᱦᱮᱸ ᱦᱟᱛᱟᱲᱚᱜ ᱯᱮ᱾" ᱟᱫᱚ ᱩᱱᱠᱩ ᱠᱚ ᱠᱷᱟᱹᱞᱤ ᱧᱚᱜ ᱮᱱᱟ, ᱤᱱᱟᱹ ᱯᱚᱨᱮ ᱟᱨ ᱢᱤᱫ ᱫᱷᱟᱣ ᱞᱮ ᱪᱟᱞᱟᱣ ᱮᱱᱟ᱾ ᱟᱫᱚ ᱩᱱ ᱥᱚᱢᱚᱭ ᱫᱚ ᱵᱤᱴᱤ ᱫᱚᱢᱮ ᱞᱤᱧ ᱵᱩᱡᱷᱟᱹᱣ ᱵᱟᱲᱟ ᱠᱮᱫᱮᱭᱟ, ᱢᱮᱛᱟᱭ ᱠᱟᱱᱟᱞᱤᱧ, "ᱟᱞᱚᱢ ᱨᱟᱜᱟ, ᱮᱲᱮ ᱠᱮᱫᱮᱭᱟᱞᱤᱧ ᱛᱟᱹᱠᱤᱱ, ᱞᱟᱹᱰᱩ ᱠᱚᱞᱤᱧ ᱠᱤᱨᱤᱧ ᱟᱢᱟ, ᱦᱟᱱᱟ ᱱᱟᱣᱟ ᱪᱮᱫ ᱠᱚᱪᱚ", ᱚᱱᱠᱟ ᱞᱤᱧ ᱢᱮᱛᱟᱫ ᱫᱮᱭᱟ᱾ ᱵᱟᱢ ᱠᱤᱨᱤᱧ ᱟᱠᱟᱫᱮᱭᱟ? ᱟᱨ ᱞᱟᱹᱰᱩ ᱠᱚᱫᱚ ᱞᱤᱧ ᱠᱤᱨᱤᱧ ᱟᱫᱮ ᱜᱮᱭᱟ, ᱟᱫᱚ ᱵᱩᱡᱷᱟᱹᱣ ᱵᱟᱲᱟ ᱠᱮᱫᱮᱭᱟᱞᱤᱧ, ᱟᱫᱚ ᱛᱟᱭᱚᱢ ᱛᱮ ᱵᱟᱭ ᱨᱟᱜ ᱞᱮᱜᱼᱟ ᱩᱱᱟᱹᱜ ᱫᱚ᱾ ᱵᱚᱛᱚᱨ ᱫᱚ ᱵᱚᱛᱚᱨᱮᱱ ᱜᱮᱭᱟ, ᱟᱫᱚ ᱩᱱᱟᱹᱜ ᱵᱟᱭ ᱨᱟᱜ ᱞᱮᱜᱼᱟ᱾ ᱟᱨ ᱱᱤᱛᱚᱜ ᱫᱚ ᱯᱩᱨᱟᱹ ᱯᱷᱩᱜᱲᱤ ᱠᱟᱱᱟᱭ᱾ ᱯᱷᱩᱜᱲᱤ, ᱱᱚᱜᱼᱚᱭ ᱵᱟᱨᱭᱟ ᱰᱟᱴᱟ ᱛᱩᱫ ᱠᱮᱫ ᱛᱟᱭᱟ ᱠᱚ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱹᱱᱟᱹᱧ᱾ ᱟᱨ ᱟᱨᱚ ᱵᱚᱱ ᱧᱟᱯᱟᱢᱟ ᱱᱮᱠᱥᱴ ᱵᱞᱚᱜ ᱨᱮ᱾ ᱵᱟᱭ ᱵᱟᱭ, ᱡᱚᱦᱟᱨ ᱜᱮ, ᱥᱟᱹᱜᱩᱱ ᱧᱤᱫᱟᱹ, ᱥᱟᱹᱜᱩᱱ ᱧᱤᱫᱟᱹ᱾ ᱵᱟᱭ ᱵᱟᱭ, ᱥᱟᱹᱜᱩᱱ ᱧᱤᱫᱟᱹ, ᱡᱚᱦᱟᱨ ᱜᱮ᱾